ᱵᱚᱱ ᱟᱲᱚ ᱟᱠᱟᱫ ᱯᱮᱭᱟ᱾ ᱦᱚᱸ᱾ ᱢᱮᱛᱟᱭ ᱠᱟᱱᱟ, "ᱫᱮᱞᱟᱧ ᱢᱮ, ᱦᱟᱺᱰᱤ ᱤᱥᱤᱱ ᱟᱠᱟᱱᱟ, ᱟᱨ ᱦᱤᱡᱩᱜ ᱢᱮ," ᱢᱮᱱᱮᱫᱼᱟᱭ᱾ ᱪᱮᱫ ᱦᱚᱸ ᱫᱟᱨᱟᱭ ᱢᱮ ᱟᱨ ᱦᱟᱺᱰᱤ ᱧᱩ ᱫᱟᱨᱟᱭ ᱢᱮ᱾ ᱦᱳᱭ᱾ ᱵᱟᱱᱟᱨ᱾ ᱦᱳᱭ᱾ ᱟᱥᱛᱮ ᱟᱥᱛᱮ ᱵᱟᱝ ᱛᱮᱜᱮ ᱦᱟᱺᱰᱤ ᱧᱩ ᱫᱟᱨᱟᱭ ᱢᱮ᱾ ᱮᱠᱫᱚᱢ ᱩᱱᱤ ᱦᱚᱸ ᱢᱟᱨᱮ ᱢᱤᱞᱣᱟᱹ ᱛᱟᱭ ᱮᱠᱫᱚᱢ᱾ ᱦᱚᱸ᱾ ᱚᱱᱟᱛᱮ ᱵᱩᱲᱦᱤ ᱟᱞᱚᱭ ᱫᱷᱚᱨᱟᱣ ᱢᱟ, ᱵᱟᱭ ᱪᱤᱠᱟᱹᱭ ᱢᱟ ᱢᱮᱱᱛᱮ᱾ ᱦᱳᱭ᱾ ᱮᱠᱫᱚᱢ ᱯᱷᱩᱨᱪᱩ ᱞᱮ ᱞᱟᱜᱟᱣ ᱟᱠᱟᱫ, ᱢᱮᱠᱟᱯ ᱯᱷᱩᱨᱪᱩ᱾ ᱦᱚᱸ᱾ ᱵᱷᱮᱱᱴᱤ ᱵᱮᱜᱽ ᱠᱚ ᱜᱚᱜ ᱠᱟᱛᱮ ᱨᱮᱢ ᱦᱮᱡ ᱜᱚᱫ ᱮᱱᱟ᱾ ᱦᱚᱸ᱾ ᱮᱠᱫᱚᱢ ᱟᱹᱭᱩᱵ ᱵᱮᱲᱟ᱾ ᱦᱚᱸ᱾ ᱦᱮᱡ ᱜᱚᱫ ᱮᱱᱟ ᱛᱟᱭᱚᱢ ᱫᱚ ᱯᱟᱨᱠᱚᱢ ᱠᱚᱠᱚ ᱵᱤᱞᱟᱫ ᱜᱮᱭᱟ᱾ ᱦᱳᱭ᱾ ᱟᱡ ᱮ ᱢᱮᱱᱟ, "ᱤᱧ ᱡᱮ ᱦᱚᱯᱚᱱ ᱮᱨᱟ ᱦᱮᱡ ᱮᱱᱟ," ᱮ ᱢᱮᱱᱟ, "ᱢᱟ ᱵᱟᱹᱵᱩ, ᱯᱟᱨᱠᱚᱢ ᱠᱚ ᱵᱤᱞ ᱵᱤᱱ," ᱢᱮᱱᱟ, ᱡᱚᱦᱟᱨ᱾ ᱡᱚᱦᱟᱨ ᱜᱚᱫᱟᱭ ᱵᱤᱱ᱾ ᱡᱚᱦᱟᱨ ᱜᱚᱫᱟᱭ ᱠᱤᱱ ᱛᱟᱭᱚᱢ ᱫᱚ ᱞᱚᱴᱟ ᱫᱟᱜ ᱠᱚ ᱚᱰᱚᱠ ᱠᱟᱛᱮ ᱢᱟᱨᱮ ᱢᱤᱞᱣᱟᱹ ᱛᱟᱭ ᱚᱱᱠᱟ ᱞᱮᱠᱟ ᱞᱚᱴᱟᱭᱟ ᱛᱟ᱾ ᱦᱳᱭ᱾ ᱡᱚᱠᱷᱚᱱ ᱟᱨᱠᱤ ᱡᱚᱦᱟᱨ ᱟᱫ ᱞᱮᱭᱟ, ᱡᱚᱦᱟᱨ ᱟᱫ ᱞᱮ ᱛᱟᱭᱚᱢ ᱫᱚ ᱤᱱᱟᱹ ᱛᱮᱜᱮ ᱟᱡ ᱡᱟᱶᱟᱭ ᱦᱚᱸ ᱡᱟᱢ ᱦᱮᱡ ᱟᱲᱚᱭᱮᱱ ᱜᱮᱭᱟ ᱵᱟᱡᱟᱨ ᱠᱟᱹᱢᱤ ᱠᱷᱚᱱ᱾ ᱟᱡ ᱡᱟᱶᱟᱭ? ᱦᱳᱭ᱾ ᱵᱟᱡᱟᱨ ᱠᱟᱹᱢᱤ ᱠᱷᱚᱱᱮ ᱦᱮᱡ ᱮᱱᱟ, ᱢᱟᱨᱟᱝ ᱢᱟᱨᱟᱝ ᱵᱮᱜᱽ ᱠᱚᱭ ᱟᱹᱜᱩ ᱵᱚᱞᱚ ᱟᱠᱟᱫ ᱮᱸᱜᱟᱛᱮ᱾ ᱟᱡ ᱟᱭᱳ ᱞᱟᱹᱜᱤᱫ ᱠᱚᱭ ᱟᱹᱜᱩ ᱟᱠᱟᱫ᱾ ᱦᱳᱭ᱾ ᱵᱟᱨᱭᱟ ᱵᱮᱜᱽ ᱨᱮ ᱠᱩᱡᱩ ᱠᱩᱡᱩᱢ ᱜᱚᱜ ᱟᱹᱜᱩ ᱟᱠᱟᱫ᱾ ᱠᱩᱡᱩ ᱠᱩᱡᱩ᱾ ᱦᱳᱭ᱾ ᱡᱚᱠᱷᱚᱱᱮ ᱦᱮᱡ ᱮᱱᱟ, ᱦᱮᱡ ᱮᱱᱛᱮ ᱛᱟᱭᱚᱢ ᱫᱚ ᱩᱱᱤ ᱢᱟᱨᱮ ᱢᱤᱞᱣᱟᱹ ᱛᱟᱭ ᱦᱚᱸ ᱠᱩᱲᱤ ᱨᱩᱯ ᱛᱮ ᱦᱮᱡ ᱟᱠᱟᱱᱟ, ᱯᱟᱨᱠᱚᱢ ᱨᱮ ᱫᱩᱲᱩᱵ ᱟᱠᱟᱱᱟᱭ᱾ ᱳᱦᱳ᱾ ᱤᱱᱟᱹ ᱛᱮ ᱟᱡ ᱡᱟᱶᱟᱭ ᱦᱮᱡ ᱮᱱᱟ ᱮᱸᱜᱟᱛᱮ᱾ ᱦᱮᱸ᱾ ᱟᱡ ᱡᱟᱶᱟᱭ ᱦᱮᱡ ᱮᱱ ᱠᱷᱟᱱ ᱛᱟᱭ ᱯᱟᱨᱠᱚᱢ ᱮ ᱵᱤᱞ ᱟᱫᱮᱭᱟ, ᱞᱚᱴᱟ ᱫᱟᱜ ᱠᱚ ᱟᱹᱜᱩᱣᱟᱫ ᱫᱮᱭᱟ᱾ ᱟᱨᱮ ᱡᱚᱦᱟᱨ ᱟᱫᱮᱭᱟ᱾ ᱡᱚᱦᱟᱨ ᱟᱫᱮᱭᱟ᱾ ᱦᱳᱭ᱾ ᱟᱫᱚ ᱞᱚᱴᱟ ᱫᱟᱜ ᱠᱚ ᱟᱹᱜᱩᱣᱟᱫᱮ ᱛᱮ ᱟᱫᱚ ᱟᱹᱨᱩᱵ ᱮᱱᱟ ᱠᱩᱞᱦᱤ ᱞᱟᱛᱟᱨ ᱨᱮ ᱩᱱᱤ ᱠᱚᱲᱟ᱾ ᱠᱚᱲᱟᱭ ᱟᱹᱨᱩᱵ ᱮᱱ ᱠᱷᱟᱱ ᱠᱩᱞᱦᱤ ᱞᱟᱛᱟᱨ ᱨᱮ ᱟᱫᱚ ᱯᱟᱨᱠᱚᱢ ᱨᱮ ᱫᱩᱲᱩᱵ ᱮᱱᱟᱭ᱾ ᱫᱩᱲᱩᱵ ᱮᱱᱛᱮ ᱧᱮᱞᱮ ᱠᱟᱱᱟᱭ ᱮᱸᱜᱟᱛᱮ ᱮᱥᱮᱞ ᱢᱟᱨᱥᱟᱞ ᱠᱚᱲᱟ ᱨᱮᱭᱟᱜ ᱠᱩᱲᱤ ᱨᱩᱯ ᱛᱮ ᱥᱟᱡᱟᱣ ᱟᱠᱟᱱᱟ᱾ ᱦᱮᱸ ᱥᱮ, ᱟᱡ ᱫᱚ ᱩᱱᱟᱹᱜ ᱫᱮᱫᱮᱲᱮ ᱟᱹᱜᱩ ᱟᱠᱟᱫᱮᱭᱟ ᱦᱟᱱᱮ ᱢᱟᱨᱮ ᱢᱤᱞᱣᱟᱹ ᱛᱟᱭ᱾ ᱦᱳᱭ᱾ ᱠᱩᱲᱤ ᱨᱩᱯ ᱛᱮ᱾ ᱦᱳᱭ᱾ ᱟᱹᱰᱤ ᱦᱤᱨᱳ ᱛᱷᱚᱞ ᱛᱷᱚᱞᱮ ᱧᱮᱞᱚᱜ ᱠᱟᱱᱟ᱾ ᱟᱫᱚ ᱛᱟᱭᱚᱢ ᱦᱚᱦᱚ ᱥᱟᱦᱟ ᱠᱮᱫᱮᱭᱟᱭ᱾ ᱟᱡ ᱵᱟᱹᱦᱩ, "ᱮ ᱜᱚ, ᱫᱮᱞᱟ ᱦᱤᱡᱩᱜ ᱢᱮ," ᱢᱮᱛᱟᱭ ᱠᱟᱱᱟᱭ᱾ ᱦᱚᱦᱚ ᱥᱟᱦᱟ ᱠᱮᱫᱮ ᱛᱮ ᱟᱫᱚᱭ ᱢᱮᱛᱟᱭ ᱠᱟᱱᱟ, "ᱱᱩᱭ ᱫᱚ ᱚᱠᱚᱭ ᱠᱟᱱᱟᱭ?" ᱢᱮᱛᱟᱭ ᱠᱟᱱᱟ᱾ ᱢᱟᱹᱱᱤᱡ ᱯᱮᱲᱟ ᱠᱟᱱ ᱛᱟᱵᱚᱱᱟ᱾ ᱩᱱᱤ ᱟᱡ ᱵᱟᱹᱦᱩᱭ ᱩᱭᱦᱟᱹᱨ ᱜᱚᱫ ᱠᱮᱭᱟ, ᱡᱩᱫᱤ ᱤᱧ ᱠᱩᱲᱤᱧ ᱞᱟᱹᱭ ᱠᱷᱟᱱ ᱵᱟᱹᱦᱩ ᱵᱟᱲᱟᱭᱟ ᱦᱟᱸᱜ, ᱡᱚᱦᱟᱨ ᱵᱟᱭ ᱩᱱᱟᱹᱜ ᱫᱤᱱ ᱠᱚ ᱨᱟᱹᱰᱷᱩᱣᱟᱹ ᱠᱟᱛᱮ ᱦᱮᱡ ᱟᱠᱟᱱᱟ᱾ ᱟᱫᱚᱭ ᱢᱮᱱᱟ, "ᱵᱟᱝ ᱜᱮ," ᱢᱮᱱᱟ᱾ ᱱᱩᱭ ᱫᱚ ᱫᱟᱹᱭ ᱠᱟᱱᱟᱭ ᱞᱟᱹᱭᱟ᱾ ᱡᱤ ᱦᱚᱯᱚᱱ ᱠᱟᱱᱟᱭ ᱢᱮᱱᱟ ᱱᱩᱭ ᱫᱚ᱾ ᱟᱢ ᱫᱚ ᱚᱱᱟ ᱞᱮᱠᱟ ᱜᱮ ᱟᱡ ᱢᱮᱛᱟᱭ ᱠᱟᱱᱟ᱾ ᱟᱡ ᱚᱱᱟ ᱨᱮ ᱞᱟᱹᱭᱟ ᱥᱮ ᱠᱷᱟᱡ ᱫᱚ ᱟᱡ ᱵᱟᱭ ᱪᱟᱞᱟᱜ ᱠᱟᱱᱟ᱾ ᱵᱟᱭ ᱴᱷᱤᱠᱟᱹ ᱫᱟᱲᱮᱭᱟᱜ ᱠᱟᱱᱟ, ᱠᱚᱲᱟ ᱠᱚ ᱠᱩᱲᱤ ᱠᱟᱱᱟ᱾ ᱟᱫᱚ ᱵᱩᱜᱤᱭᱮᱱᱟ᱾ ᱟᱫᱚ ᱡᱚᱛᱚ ᱠᱚ ᱦᱮᱡ ᱢᱤᱫ ᱮᱱ ᱫᱚ, ᱟᱨ ᱢᱤᱫᱴᱮᱱ ᱥᱤᱢ ᱠᱚ ᱜᱚᱡ ᱠᱮᱫᱮᱭᱟ᱾ ᱪᱷᱟᱠᱱᱟ ᱠᱮᱜᱼᱟ ᱠᱚ, ᱪᱚᱴ ᱠᱟᱴᱟ ᱠᱮᱜᱼᱟ ᱠᱚ, ᱯᱟᱹᱨᱣᱟᱹ ᱠᱚ ᱧᱩ ᱠᱮᱜᱼᱟ᱾ ᱟᱨ ᱫᱟᱠᱟ ᱠᱚ, ᱩᱛᱩ ᱠᱚ ᱤᱥᱤᱱ ᱠᱮᱜᱼᱟ᱾ ᱟᱫᱚ ᱤᱥᱤᱱ ᱠᱟᱛᱮ ᱛᱟᱭᱚᱢ ᱫᱚ ᱡᱚᱢ ᱵᱟᱲᱟ ᱠᱟᱛᱮ, ᱠᱚᱲᱟ ᱢᱟ ᱮᱸᱜᱟᱛᱮ ᱯᱮ ᱥᱮᱨᱢᱟ ᱦᱩᱭᱩᱜ ᱠᱟᱱᱟ, ᱟᱡ ᱵᱟᱹᱦᱩ ᱧᱮᱞᱮ ᱠᱟᱱ ᱠᱷᱟᱡ ᱢᱟ ᱫᱮᱫᱮ ᱥᱟᱱᱟᱭ ᱠᱟᱱᱟ᱾ ᱫᱟᱠᱟ ᱠᱚᱠᱚ ᱡᱚᱢ ᱠᱮᱫ ᱠᱷᱟᱱ ᱟᱫᱚ ᱟᱡ ᱵᱟᱹᱦᱩ ᱜᱮ ᱚᱠᱟ ᱞᱮᱠᱟᱭ ᱦᱚᱦᱚᱣᱟᱭ ᱠᱟᱱᱟ, ᱚᱱᱟ ᱠᱚ᱾ ᱮ ᱜᱚ, ᱮ ᱜᱚ, ᱮ ᱜᱚ, ᱨᱟᱹᱱᱤ, ᱫᱮᱞᱟ ᱥᱮ ᱜᱚ ᱦᱤᱡᱩᱜ ᱛᱤᱧ ᱢᱮ᱾ ᱟᱫᱚᱭ ᱢᱮᱛᱟᱭ ᱠᱟᱱᱟ, ᱮ ᱜᱚᱭ ᱢᱮᱱᱮᱜᱼᱟ, ᱦᱮᱞᱟ ᱛᱮ ᱦᱮᱡ ᱞᱮᱱ ᱢᱮ ᱢᱮᱱᱮᱜᱼᱟᱭ᱾ ᱟᱫᱚ ᱢᱮᱱᱟ, ᱪᱮᱫ ᱜᱚ? ᱪᱮᱫ ᱮᱢ ᱦᱚᱦᱚᱣᱟᱹᱧ ᱠᱟᱱᱟᱭ ᱢᱮᱛᱟᱭ ᱠᱟᱱᱟ᱾ ᱪᱮᱫ ᱮ ᱢᱮᱱᱮᱜᱼᱟ? ᱩᱱᱟᱹᱜ ᱫᱤᱱ ᱠᱷᱚᱱ ᱫᱮᱯᱮᱲ ᱵᱟᱝᱟᱭ ᱢᱮᱱᱮᱜᱼᱟ, ᱟᱹᱰᱤ ᱡᱳᱨ ᱫᱮᱯᱮᱲ ᱥᱟᱹᱨᱤ ᱠᱟᱱᱟᱭ ᱢᱮᱱᱮᱜᱼᱟ᱾ ᱫᱮᱞᱟ ᱦᱮᱡ ᱞᱮᱱ ᱢᱮ ᱢᱮᱱᱮᱜᱼᱟᱭ᱾ ᱫᱮᱯᱮᱲ ᱧᱚᱜᱚᱜᱼᱟ ᱞᱟᱝ ᱢᱟᱨᱟᱝ ᱚᱲᱟᱜ ᱨᱮ, ᱟᱞᱟᱝᱟᱜ ᱨᱩᱢ ᱨᱮᱜᱮ ᱯᱟᱨᱠᱚᱢ ᱫᱚ ᱠᱷᱟᱹᱲ ᱢᱮ ᱢᱮᱛᱟᱭ ᱠᱟᱱᱟ᱾ ᱦᱳᱭ᱾ ᱟᱞᱟᱝᱟᱜ ᱨᱩᱢ ᱨᱮ ᱯᱟᱨᱠᱚᱢ ᱠᱷᱟᱹᱲ ᱮ ᱢᱮᱛᱟᱭ ᱠᱟᱱ ᱠᱷᱟᱱ, ᱥᱟᱞᱟ ᱟᱡ ᱵᱟᱹᱦᱩ ᱢᱟᱭ ᱩᱭᱦᱟᱹᱨ ᱟᱹᱪᱩᱨᱮᱜᱼᱟ᱾ ᱦᱮᱸ᱾ ᱩᱱᱟᱹᱜ ᱫᱤᱱ ᱯᱮ ᱥᱮᱨᱢᱟ ᱦᱩᱭ ᱞᱮᱱᱟ, ᱵᱟᱡᱟᱨᱮᱢ ᱪᱟᱞᱟᱣ ᱞᱮᱱᱟ᱾ ᱦᱳᱭ᱾ ᱤᱧ ᱢᱟᱢ ᱵᱟᱹᱜᱤ ᱟᱠᱟᱣᱫᱤᱧᱟᱭ ᱢᱮᱱᱮᱜᱼᱟ᱾ ᱦᱳᱭ᱾ ᱟᱨ ᱛᱮᱦᱮᱧ ᱢᱟᱨᱮ ᱢᱤᱱᱩᱣᱟᱹᱭ ᱢᱮᱱᱮᱜᱼᱟ, ᱫᱮᱫᱮ, ᱠᱩᱲᱤ ᱨᱩᱯ ᱛᱤᱧ ᱟᱹᱜᱩ ᱟᱠᱟᱫᱮᱭᱟᱭ ᱢᱮᱱᱮᱜᱼᱟ᱾ ᱦᱳᱭ᱾ ᱢᱚᱱᱮ ᱛᱮᱜᱮ ᱱᱟᱭ ᱢᱮᱱᱟ, ᱟᱢ ᱫᱚ ᱛᱮᱦᱮᱧ ᱫᱚ ᱵᱟᱹᱧ ᱫᱟᱹᱲ ᱦᱚᱪᱚᱣᱟᱢᱟᱭ ᱢᱮᱛᱟᱭ ᱠᱟᱱᱟ᱾ ᱵᱟᱭ ᱫᱟᱹᱲ ᱦᱚᱪᱚᱣᱟᱭ ᱜᱮᱭᱟ? ᱦᱳᱭ᱾ ᱥᱟᱞᱟ ᱩᱱᱤ ᱢᱟᱨᱮ ᱢᱤᱱᱩᱣᱟᱹ ᱜᱤᱧ ᱫᱟᱹᱲ ᱦᱚᱪᱚᱣᱟᱭᱟ᱾ ᱵᱟᱭ ᱫᱟᱹᱲ ᱦᱚᱪᱚᱣᱟᱭ ᱠᱷᱟᱱ᱾ ᱮᱱᱨᱮᱦᱚᱸ ᱟᱢ ᱫᱚ ᱵᱟᱹᱧ ᱫᱟᱹᱲ ᱦᱚᱪᱚᱣᱟᱢᱟ, ᱢᱚᱱᱮ ᱛᱮ ᱢᱮᱱᱮᱜᱼᱟᱭ᱾ ᱟᱫᱚ ᱚᱱᱠᱟᱛᱮ ᱩᱭᱦᱟᱹᱨ ᱟᱹᱪᱩᱨᱮᱜᱼᱟᱭ ᱠᱩᱲᱤᱴᱟ᱾ ᱦᱮᱸ᱾ ᱟᱫᱚ ᱟᱡ ᱡᱟᱶᱟᱭ ᱦᱟᱸᱜ ᱚᱠᱟ ᱞᱮᱠᱟᱭ ᱠᱟᱛᱷᱟᱭ ᱢᱮᱛᱟᱭ ᱠᱟᱱᱟ ᱚᱱᱟ ᱠᱚ᱾ ᱦᱮᱸ᱾ ᱡᱚᱛᱚᱧ ᱴᱷᱤᱠᱟᱹᱭ ᱜᱮᱭᱟᱭ ᱢᱮᱱᱮᱜᱼᱟ᱾ ᱦᱳᱭ, 3 ᱥᱮᱨᱢᱟ ᱵᱟᱡᱟᱨ ᱨᱮ ᱢᱮᱱᱟᱢᱟᱭ ᱢᱮᱱᱮᱜᱼᱟ᱾ 3 ᱥᱮᱨᱢᱟ᱾ ᱦᱳᱭ, ᱟᱨ ᱫᱮᱯᱮᱲ ᱢᱟ ᱵᱟᱞᱟᱝ ᱫᱮᱯᱮᱲ ᱟᱠᱟᱱᱟ᱾ ᱦᱳᱭ᱾ ᱤᱧ ᱦᱚᱸ ᱴᱷᱤᱠᱟᱹᱭ ᱜᱮᱭᱟ, ᱛᱮᱦᱮᱧ ᱜᱮ ᱱᱟᱦᱟᱜ ᱫᱮᱫᱮᱨ ᱥᱟᱱᱟᱢ ᱠᱟᱱᱟ᱾ ᱦᱳᱭ ᱭᱟ᱾ ᱦᱮᱸ ᱜᱚ᱾ ᱱᱟ ᱛᱮᱦᱮᱧ ᱢᱟ ᱫᱟᱹᱭ ᱦᱮᱡ ᱟᱠᱟᱱ ᱫᱚᱭ ᱢᱮᱱᱮᱜᱼᱟ᱾ ᱚᱠᱟ ᱞᱮᱠᱟ ᱟᱞᱟᱝ ᱞᱟᱝ ᱜᱤᱛᱤᱡᱼᱟ, ᱞᱟᱡᱟᱣ ᱯᱟᱲᱟᱭ ᱢᱮᱱᱮᱜᱼᱟ᱾ ᱦᱮᱸ? ᱞᱟᱡᱟᱣ ᱯᱟᱲᱟᱭ ᱢᱮᱱᱮᱜᱼᱟ, ᱛᱮᱦᱮᱧ ᱫᱚ ᱫᱟᱹᱭ ᱥᱟᱞᱟᱜ ᱜᱤᱧ ᱜᱤᱛᱤᱡᱼᱟ᱾ ᱟᱨ ᱜᱟᱯᱟ ᱠᱷᱟᱱ ᱫᱚ ᱢᱮᱱᱟᱭ, ᱯᱩᱨᱟᱹ ᱞᱟᱝ ᱫᱮᱯᱮᱲᱟ, ᱛᱮᱦᱮᱧ ᱫᱚ ᱢᱤᱫ ᱧᱤᱫᱟᱹ ᱥᱩᱯᱩᱨ ᱦᱟᱛᱟᱣ ᱢᱮ ᱛᱟᱞᱟᱝ ᱢᱮᱛᱟᱭ᱾ ᱟᱨ ᱢᱟᱨᱮ ᱢᱤᱞᱩᱣᱟᱹ ᱛᱟᱦᱮᱸ ᱠᱟᱛᱮ ᱠᱩᱲᱤ ᱨᱩᱯ ᱛᱮ ᱠᱩᱢᱵᱟᱹ ᱠᱟᱛᱮ ᱵᱟᱝ, ᱛᱮᱦᱮᱧ ᱫᱚ ᱱᱩᱭ ᱥᱟᱞᱟᱜ ᱜᱤᱧ ᱫᱮᱯᱮᱲᱟ᱾ ᱛᱟᱭᱚᱢ ᱚᱱᱠᱟ ᱛᱚᱵᱮ ᱠᱚᱲᱟ ᱦᱚᱸᱭ ᱢᱟᱱᱟᱣ ᱵᱟᱛᱟᱣᱮᱫᱟᱭ᱾ ᱢᱟ, ᱡᱟᱦᱟᱸ ᱠᱟᱛᱮ ᱛᱮᱦᱮᱧ ᱧᱤᱫᱟᱹ ᱮᱢᱟᱭ, ᱜᱟᱯᱟ ᱠᱷᱚᱱ ᱫᱚ ᱡᱟᱛᱮ ᱥᱮᱛᱟᱜ ᱟᱬᱜᱟᱛ ᱠᱷᱚᱱ ᱜᱮᱢ ᱫᱮᱯᱮᱲᱟ ᱠᱮᱫ᱾ ᱴᱷᱤᱠ ᱜᱮᱭᱟ, ᱛᱟᱭᱚᱢ ᱫᱚ᱾ ᱛᱟᱭᱚᱢ ᱫᱚ ᱢᱟᱨᱮ ᱢᱤᱞᱩᱣᱟᱹ ᱢᱟ ᱠᱩᱲᱤ ᱨᱩᱯ ᱛᱮ ᱟᱹᱜᱩ ᱠᱟᱫᱮᱭᱟ ᱡᱮ᱾ ᱦᱮᱸ᱾ ᱯᱩᱨᱟᱹ ᱢᱤᱫ ᱧᱤᱫᱟᱹ ᱠᱤᱱ ᱫᱮᱯᱮᱲᱟ ᱞᱮᱱᱟ᱾ ᱯᱩᱨᱟᱹ᱾ ᱯᱩᱨᱟᱹ ᱠᱤᱱ ᱫᱮᱯᱮᱲᱟ ᱞᱮᱱᱟ᱾ ᱯᱩᱨᱟᱹ ᱠᱤᱱ ᱫᱮᱯᱮᱲᱮᱱ ᱠᱷᱟᱱ, ᱟᱫᱚ ᱥᱮᱛᱟᱜ ᱥᱮᱛᱟᱜ ᱥᱤᱢ ᱠᱚ ᱨᱟᱜ ᱠᱮᱜᱼᱟ 4 ᱵᱟᱡᱮ ᱥᱮᱫ᱾ ᱟᱫᱚ ᱩᱱᱤ ᱠᱚᱲᱟᱭ ᱢᱮᱱᱮᱜᱼᱟ, ᱡᱟᱦᱟᱸ ᱞᱮᱠᱟ ᱫᱟᱠᱟ ᱠᱷᱟᱣᱟ ᱡᱚᱢ ᱪᱤᱠᱟᱹ ᱟᱞᱚᱧᱟ ᱠᱚᱲᱟ ᱠᱟᱹᱱᱟᱹᱧ ᱢᱮᱱᱛᱮ᱾ ᱥᱤᱢ ᱨᱟᱜ ᱠᱷᱚᱱ ᱢᱟᱱᱮ 4 ᱵᱟᱡᱮ ᱠᱷᱚᱱ ᱜᱮ ᱟᱫᱚ ᱞᱮᱠᱟ ᱩᱱᱤ ᱫᱮᱫᱮ ᱠᱩᱲᱤ ᱨᱩᱯ ᱛᱮ ᱦᱮᱡ ᱟᱠᱟᱱ ᱩᱱᱤ ᱠᱚᱲᱟ ᱜᱮ ᱪᱮᱫ ᱞᱮᱠᱟᱱ ᱠᱟᱛᱷᱟᱭ ᱢᱮᱱᱮᱜᱼᱟ? ᱢᱟᱭᱱᱟ, ᱮᱱᱟ, ᱢᱟᱭᱱᱟ, ᱡᱟᱶᱟᱭ ᱫᱚ ᱱᱟ ᱢᱮᱛᱟᱭ ᱢᱮ ᱥᱮ ᱫᱚ᱾ ᱟᱞᱚᱵᱮᱱ ᱟᱫᱚᱜᱼᱟ, ᱟᱸᱡᱚᱢ ᱞᱮᱠᱷᱟᱱ ᱟᱢ ᱚᱱᱟ ᱫᱚ ᱵᱟᱵᱮᱱ ᱵᱟᱡᱟᱣᱟ᱾ ᱟᱢᱮ ᱢᱮᱛᱟᱭ ᱠᱟᱱᱟ, "ᱮ ᱢᱟᱹᱭ, ᱮ ᱢᱟᱹᱭ," ᱱᱟᱭ ᱢᱮᱱᱮᱜᱼᱟ, "ᱮᱱᱟ ᱫᱩᱭ ᱢᱮᱱᱮᱜᱼᱟ, ᱫᱩ ᱥᱮ ᱢᱮᱱᱟ ᱢᱟᱨᱥᱟᱞᱚᱜ ᱠᱟᱱ ᱫᱚᱭ ᱢᱮᱱᱮᱜᱼᱟ, ᱡᱟᱶᱟᱭ ᱫᱚ ᱢᱮᱛᱟᱭ ᱢᱮ ᱢᱮᱱᱮᱜᱼᱟ, ᱵᱩᱨᱩᱭ ᱯᱟᱨᱚᱢ ᱠᱟᱹᱧ ᱢᱟ, ᱦᱚᱞᱟ ᱢᱟᱠᱚ ᱥᱮᱸᱫᱽᱨᱟ ᱟᱠᱟᱜᱼᱟ, ᱦᱮᱸ? ᱦᱚᱞᱟ ᱢᱟ ᱥᱮᱸᱫᱽᱨᱟ ᱟᱠᱟᱜᱼᱟᱭ ᱢᱮᱱᱮᱜᱼᱟ, ᱥᱩᱠᱨᱤ ᱠᱚᱠᱚ ᱛᱩᱧ ᱟᱠᱟᱫ ᱠᱚᱣᱟ, ᱯᱟᱪᱮᱫ ᱦᱚᱨ ᱠᱚᱨᱮᱧ ᱧᱟᱢ ᱠᱚᱣᱟᱭ ᱢᱮᱱᱮᱜᱼᱟ᱾ ᱫᱩᱭ ᱢᱮᱱᱮᱜᱼᱟ, ᱵᱩᱨᱩ ᱯᱟᱨᱚᱢ ᱜᱚᱫ ᱠᱟᱹᱧ ᱵᱤᱱ ᱟᱛᱨᱟᱭ ᱢᱮᱱᱮᱜᱼᱟ᱾ ᱟᱫᱚ ᱚᱱᱠᱟᱛᱮ ᱧᱩᱛ ᱧᱩᱛ ᱠᱤᱱ ᱵᱮᱨᱮᱫ ᱮᱱᱟ᱾ ᱟᱫᱚᱭ ᱢᱮᱛᱟᱭ ᱠᱟᱱᱟ, "ᱮ ᱜᱚ, ᱫᱮᱞᱟ ᱫᱟᱹᱭ ᱞᱟᱝ ᱯᱟᱨᱚᱢ ᱜᱚᱫ ᱠᱟᱭᱟ, ᱵᱩᱨᱩᱭ ᱢᱮᱱᱮᱜᱼᱟ, ᱵᱚᱛᱚᱨᱚᱜ ᱠᱟᱱᱟᱭ᱾" ᱫᱮᱞᱟ ᱞᱟᱝ ᱯᱟᱨᱚᱢ ᱜᱚᱫ ᱠᱟᱭᱟ ᱢᱤᱰᱤᱭᱟ᱾ ᱦᱳᱭ, ᱛᱟᱨᱚᱵ ᱵᱤᱞᱤ ᱫᱤᱱ ᱢᱟ ᱨᱮᱨᱮᱧ ᱠᱚᱠᱚ ᱨᱟᱜᱟ ᱵᱚᱛᱚᱨ ᱜᱮ᱾ ᱦᱮᱸ, ᱚᱱᱠᱟᱛᱮ ᱟᱫᱚ ᱱᱟᱦᱟᱜ ᱠᱤᱱ ᱟᱛᱨᱟ ᱜᱚᱫ ᱠᱟᱭ ᱠᱟᱱᱟ ᱦᱟᱲᱟᱢ ᱵᱩᱰᱷᱤ ᱛᱮ᱾ ᱢᱟᱨᱮ ᱢᱤᱞᱩᱣᱟᱹ ᱛᱟᱭ ᱠᱩᱲᱤ ᱨᱩᱯ ᱛᱮ ᱦᱮᱡ ᱟᱠᱟᱱ ᱫᱚ᱾ ᱟᱫᱚ ᱚᱱᱠᱟᱛᱮ ᱪᱟᱞᱟᱜ ᱠᱟᱱᱟ ᱠᱚ, ᱪᱟᱞᱟᱜ ᱠᱟᱱᱟ ᱠᱚ᱾ ᱵᱩᱨᱩ ᱫᱷᱟᱨᱮ ᱛᱮᱢᱟ ᱜᱟᱛᱮ ᱥᱚᱨᱠᱟᱨ ᱢᱤᱫᱴᱮᱡ ᱱᱤᱱᱟᱹᱜ ᱢᱟᱨᱟᱝ ᱚᱥᱟᱨ ᱛᱮ ᱰᱨᱮᱱ ᱢᱟᱭ ᱵᱮᱱᱟᱣ ᱟᱠᱟᱫ᱾ ᱦᱮᱸ, ᱰᱨᱮᱱ ᱮ ᱵᱮᱱᱟᱣ ᱟᱠᱟᱫ ᱠᱷᱟᱱ ᱟᱫᱚ ᱠᱚ ᱪᱟᱞᱟᱜ ᱠᱟᱱᱟ᱾ ᱰᱨᱮᱱ ᱢᱟ ᱯᱟᱨᱚᱢᱚᱜ ᱦᱩᱭᱩᱜ, ᱯᱟᱨᱚᱢᱚᱜ ᱦᱩᱭᱩᱜ ᱠᱷᱟᱱ ᱢᱟ ᱛᱟᱭᱚᱢ ᱩᱱᱤ ᱟᱡᱷᱱᱟᱨ ᱫᱟᱹᱭ ᱱᱟᱦᱟᱜ ᱩᱱᱤ ᱠᱚᱲᱟ ᱨᱩᱯ ᱠᱩᱲᱤ ᱨᱩᱯ ᱛᱮ ᱦᱮᱡ ᱟᱠᱟᱱ ᱩᱱᱤ ᱟᱡᱷᱱᱟᱨ ᱵᱟᱸᱫᱮ ᱠᱚ ᱱᱚᱝᱠᱟ ᱠᱟᱛᱮ ᱱᱟᱦᱟᱜ ᱮᱠᱫᱚᱢ ᱰᱨᱮᱱ ᱨᱮ ᱵᱟᱝ ᱫᱚᱱ ᱯᱟᱨᱚᱢᱟ᱾ ᱰᱨᱮᱱ ᱨᱮ ᱫᱚᱱ ᱯᱟᱨᱚᱢ ᱠᱮᱫ ᱠᱷᱟᱡ ᱢᱟ ᱮᱠᱫᱚᱢ ᱱᱟᱛᱮ ᱩᱱᱤ ᱠᱚᱲᱟ ᱢᱟ ᱟᱡ ᱦᱚᱸ ᱛᱟᱭᱚᱢ ᱨᱮ ᱢᱮᱱᱟᱭ ᱛᱟᱭ ᱫᱚᱱ ᱠᱮᱫ ᱠᱷᱟᱡ ᱢᱟ ᱯᱤᱥᱠᱟ ᱞᱮᱠᱟᱭ ᱧᱮᱞ ᱟᱲᱚ ᱠᱮᱫᱼᱟ ᱦᱤᱞᱟᱹᱣ ᱮᱱ ᱞᱮᱠᱟ᱾ ᱦᱤᱞᱟᱹᱣ ᱮᱱ ᱞᱮᱠᱟᱭ ᱧᱮᱞ ᱠᱮᱫ ᱠᱷᱟᱱ ᱛᱟᱭ ᱢᱚᱱᱮ ᱨᱮᱢᱟ ᱵᱷᱮᱜᱟᱨ ᱜᱚᱫ ᱮᱱ ᱛᱟᱭᱟ᱾ ᱠᱚᱲᱟ ᱫᱚ ᱵᱟᱹᱱᱩᱜ ᱛᱮ ᱠᱩᱲᱤ ᱨᱩᱯ ᱛᱮ᱾ ᱛᱟᱭᱚᱢ ᱚᱱᱠᱟᱛᱮ ᱵᱩᱜᱤᱭᱮᱱᱟ᱾ ᱪᱟᱞᱟᱣ ᱮᱱᱟ ᱠᱤᱱ᱾ ᱮ ᱫᱟᱹᱭ, ᱫᱩ ᱱᱟ, ᱪᱟᱞᱟᱜ ᱢᱮ᱾ ᱛᱟᱭᱚᱢ ᱦᱮᱡ ᱠᱟᱛᱮ ᱢᱮᱛᱟᱭ ᱠᱟᱱᱟ, ᱦᱮᱸ ᱜᱚ, ᱢᱮᱱᱮᱜᱼᱟ, ᱢᱤᱫᱴᱮᱡ ᱠᱟᱛᱷᱟᱧ ᱠᱩᱞᱤ ᱢᱮᱭᱟ᱾ ᱟᱫᱚ ᱢᱮᱱᱟ, ᱪᱮᱫ? ᱦᱮᱸ ᱜᱚ, ᱚᱱᱮ ᱰᱨᱮᱱ ᱵᱚᱱ ᱫᱚᱱ ᱯᱟᱨᱚᱢᱮᱱ ᱫᱚ ᱡᱚᱛᱚ ᱦᱚᱲ ᱜᱮ ᱢᱮᱱᱮᱜᱼᱟ᱾ ᱫᱚᱭᱟ ᱢᱟᱭ ᱱᱟ ᱯᱮᱥᱠᱟ ᱞᱚᱡ ᱜᱮ ᱧᱮᱞ ᱠᱮᱫ ᱠᱷᱟᱡ ᱫᱚ᱾ ᱯᱮᱥᱠᱟ ᱞᱚᱡ ᱜᱮ ᱧᱮᱞ ᱠᱮᱫ ᱠᱷᱟᱡ ᱫᱚ᱾ ᱯᱮᱥᱠᱟ ᱞᱚᱡ ᱠᱟᱱ ᱜᱮ ᱛᱟᱭ᱾